ᱚᱱᱟ ᱫᱚ ᱦᱩᱭᱩᱜ ᱠᱟᱱᱟ ᱡᱮ ᱟᱞᱮ ᱥᱠᱩᱞ ᱨᱮ ᱠᱳᱱᱳ ᱯᱟᱲᱦᱟᱣ ᱨᱮᱱᱟᱜ ᱠᱳᱱᱳ ᱴᱷᱤᱠ ᱵᱟᱝ ᱦᱩᱭᱩᱜ ᱠᱟᱱᱟ, ᱢᱟᱪᱮᱫ ᱢᱮᱱᱟᱜ ᱠᱷᱟᱱ ᱵᱳᱭ ᱵᱟᱹᱱᱩᱜ ᱟᱠᱟᱫᱟ, ᱟᱨᱦᱚᱸ ᱢᱟᱱᱮ ᱯᱟᱲᱦᱟᱣ ᱨᱮᱱᱟᱜ ᱠᱳᱱᱳ ᱨᱩᱢ ᱵᱟᱹᱱᱩᱜ ᱟᱠᱟᱫ ᱛᱟᱞᱮᱭᱟ, ᱢᱟᱱᱮ ᱫᱟᱨᱮ ᱵᱩᱴᱟᱹ ᱨᱮ, ᱚᱠᱟᱨᱮ ᱢᱟᱴᱷ ᱨᱮ, ᱢᱟᱱᱮ ᱦᱟᱸᱰᱮ ᱱᱟᱰᱮ ᱯᱟᱲᱦᱟᱣ ᱦᱩᱭᱩᱜ ᱠᱟᱱᱟ᱾ ᱠᱳᱱᱳ ᱢᱟᱱᱮ ᱛᱟᱦᱞᱮ ᱟᱱᱟᱴ, ᱢᱟᱱᱮ ᱟᱱᱟᱴ ᱛᱮᱜᱮ ᱯᱮᱨᱮᱡ ᱟᱠᱟᱱᱟᱞᱮ, ᱪᱮᱫ ᱦᱚᱸ ᱵᱟᱹᱪᱩᱜ ᱛᱟᱞᱮᱭᱟ, ᱵᱟᱝ ᱪᱚ ᱠᱞᱟᱥᱨᱩᱢ ᱦᱚᱸ ᱵᱟᱹᱪᱩᱜ ᱛᱟᱞᱮᱭᱟ᱾ ᱟᱨ ᱜᱤᱫᱽᱨᱟᱹ ᱠᱚ ᱛᱟᱦᱮᱱ ᱞᱟᱹᱜᱤᱫ, ᱠᱩᱲᱤ ᱜᱤᱫᱽᱨᱟᱹ ᱞᱟᱹᱜᱤᱫ ᱵᱟᱠᱷᱨᱟ ᱦᱳᱥᱴᱮᱞ ᱵᱟᱹᱪᱩᱜᱼᱟ, ᱠᱚᱲᱟ ᱜᱤᱫᱽᱨᱟᱹ ᱵᱟᱠᱷᱨᱟ ᱦᱳᱥᱴᱮᱞ ᱵᱟᱹᱪᱩᱜᱼᱟ᱾ ᱟᱨ ᱠᱞᱟᱥᱨᱩᱢ ᱟᱞᱮᱭᱟᱜ ᱫᱚᱨᱠᱟᱨ ᱛᱟᱞᱮᱭᱟ ᱚᱠᱟ ᱨᱮ᱾ ᱯᱳᱭᱞᱳ ᱨᱮ ᱥᱟᱱᱟᱢ ᱠᱚ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱱᱤᱛ ᱟᱵᱚ ᱱᱚᱰᱮ ᱢᱮᱱᱟᱜ ᱵᱚᱱᱟ ᱡᱟᱦᱟᱸ ᱨᱮᱫᱚ ᱱᱮᱠᱚᱨᱥᱤᱱᱤ ᱥᱠᱩᱞ ᱨᱮᱱ, ᱡᱟᱦᱟᱸ ᱫᱚ ᱚᱞᱪᱤᱠᱤ ᱥᱠᱩᱞ ᱨᱮᱱ ᱯᱟᱹᱴᱷᱩᱣᱟᱹ ᱠᱚ ᱱᱚᱰᱮ ᱫᱷᱟᱨᱱᱟ ᱨᱮᱠᱚ ᱮᱢ ᱟᱠᱟᱫᱟ᱾ ᱚᱱᱟ ᱥᱟᱶᱛᱮ ᱱᱚᱰᱮ ᱢᱮᱢ ᱛᱟᱹᱠᱤᱱ ᱦᱚᱸ ᱢᱮᱱᱟᱜ ᱠᱤᱱᱟ, ᱡᱟᱦᱟᱸ ᱫᱚ ᱢᱮᱰᱟᱢ ᱛᱟᱹᱠᱤᱱ, ᱩᱱᱠᱤᱱ ᱥᱟᱞᱟᱜ ᱵᱚᱱ ᱠᱟᱛᱷᱟᱜ ᱟᱵᱚᱱ᱾ ᱮᱱᱠᱷᱟᱱ ᱪᱮᱫ ᱤᱫᱤ ᱠᱟᱛᱮ ᱱᱚᱰᱮ ᱠᱚ ᱦᱮᱡ ᱟᱠᱟᱱᱟ, ᱩᱱᱠᱩᱣᱟᱜ ᱫᱩᱠ, ᱚᱱᱟ ᱥᱟᱶᱛᱮ ᱩᱱᱠᱩᱣᱟᱜ ᱟᱱᱟᱴ ᱮᱴᱠᱮᱴᱚᱬᱮ ᱥᱟᱱᱟᱢᱟᱜ ᱵᱚᱱ ᱵᱟᱲᱟᱭᱟ᱾ ᱢᱮᱢ, ᱮᱱᱠᱷᱟᱱ ᱡᱚᱦᱟᱨ ᱜᱮ᱾ ᱦᱮᱸ, ᱡᱚᱦᱟᱨ ᱜᱮ᱾ ᱮᱱᱠᱷᱟᱱ ᱯᱩᱭᱞᱩ ᱡᱩᱫᱤ ᱟᱹᱵᱤᱱᱟᱜ ᱩᱯᱨᱩᱢ ᱵᱤᱱ ᱮᱢ ᱠᱮᱭᱟ ᱱᱟᱥᱮ ᱫᱷᱟᱨᱟ, ᱟᱹᱰᱤ ᱜᱮ ᱵᱮᱥ ᱠᱚᱜᱼᱟ᱾ ᱦᱳᱭ, ᱟᱹᱞᱤᱧ ᱫᱚ ᱱᱮᱠᱚᱨᱥᱤᱱᱤ ᱦᱟᱭ ᱥᱠᱩᱞ ᱥᱟᱱᱛᱟᱞᱤ ᱢᱤᱰᱤᱭᱟᱢ ᱨᱤᱱᱤᱡ ᱡᱤᱣᱤ ᱥᱟᱬᱮᱥ, ᱢᱮᱱ ᱫᱚ ᱦᱩᱭᱩᱜ ᱠᱟᱱᱟ ᱞᱟᱭᱤᱯᱷ ᱥᱟᱭᱮᱱᱥ ᱨᱤᱱᱤᱡ ᱴᱤᱪᱟᱨ ᱠᱟᱱᱟᱞᱤᱧ᱾ ᱮᱱᱠᱷᱟᱱ ᱢᱮᱢ, ᱡᱟᱦᱟᱸ ᱞᱮᱠᱟ ᱱᱚᱰᱮ ᱦᱟᱸᱜ ᱱᱚᱜᱼᱚᱭ ᱚᱵᱚᱨᱳᱫᱷ ᱟᱠᱟᱫᱟ ᱯᱮ, ᱚᱱᱟ ᱥᱟᱶᱛᱮ ᱵᱮᱱᱟᱨ ᱠᱚ ᱢᱮᱱᱟᱜᱼᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ, ᱮᱱᱠᱷᱟᱱ ᱪᱮᱫ ᱪᱮᱫ ᱟᱱᱟᱴ ᱮᱴᱠᱮᱴᱚᱬᱮ ᱧᱩᱨᱩᱭᱮᱱ ᱛᱮ ᱛᱮᱦᱮᱧ ᱱᱚᱝᱠᱟᱱᱟᱜ ᱢᱤᱫᱴᱟᱝ ᱫᱷᱟᱨᱱᱟ ᱨᱮᱵᱮᱱ ᱫᱩᱲᱩᱵ ᱟᱠᱟᱱᱟ? ᱟᱱᱟᱴ ᱢᱟ ᱟᱞᱮ ᱢᱟ ᱟᱹᱰᱤ ᱟᱢᱫᱟ ᱛᱟᱞᱮ ᱟᱱᱟᱴ, ᱢᱟᱱᱮ ᱟᱱᱟᱴ ᱛᱮᱜᱮ ᱯᱮᱨᱮᱡ ᱟᱠᱟᱱᱟᱞᱮ, ᱪᱮᱫ ᱦᱚᱸ ᱵᱟᱹᱪᱩᱜ ᱛᱟᱞᱮᱭᱟ, ᱵᱟᱝ ᱪᱚ ᱠᱞᱟᱥᱨᱩᱢ ᱦᱚᱸ ᱵᱟᱹᱪᱩᱜ ᱛᱟᱞᱮᱭᱟ᱾ ᱟᱨ ᱜᱤᱫᱽᱨᱟᱹ ᱠᱚ ᱛᱟᱦᱮᱱ ᱞᱟᱹᱜᱤᱫ, ᱠᱩᱲᱤ ᱜᱤᱫᱽᱨᱟᱹ ᱞᱟᱹᱜᱤᱫ ᱵᱟᱠᱷᱨᱟ ᱦᱳᱥᱴᱮᱞ ᱵᱟᱹᱪᱩᱜᱼᱟ, ᱠᱚᱲᱟ ᱜᱤᱫᱽᱨᱟᱹ ᱵᱟᱠᱷᱨᱟ ᱦᱳᱥᱴᱮᱞ ᱵᱟᱹᱪᱩᱜᱼᱟ᱾ ᱟᱨ ᱠᱞᱟᱥᱨᱩᱢ ᱟᱞᱮᱭᱟᱜ ᱫᱚᱨᱠᱟᱨ ᱛᱟᱞᱮᱭᱟ ᱚᱠᱟᱨᱮ ᱟᱴ, ᱢᱟᱱᱮ ᱤᱨᱟᱹᱞ ᱜᱚᱴᱟᱝ, ᱚᱸᱰᱮ ᱫᱚ ᱢᱟᱛᱨᱚ ᱯᱩᱱᱭᱟ ᱢᱟᱛᱨᱚ ᱛᱟᱞᱮᱭᱟ ᱠᱞᱟᱥᱨᱩᱢ, ᱠᱞᱟᱥᱨᱩᱢ ᱛᱮᱦᱚᱸ ᱟᱹᱰᱤ ᱞᱮ ᱟᱱᱟᱴ ᱜᱮᱭᱟ᱾ ᱟᱨ ᱟᱞᱮᱭᱟᱜ ᱢᱟᱱᱮ ᱟᱨᱦᱚᱸ ᱟᱹᱰᱤ ᱟᱢᱫᱟ ᱟᱱᱟᱴ ᱢᱮᱱᱟᱜ ᱛᱟᱞᱮᱭᱟ, ᱡᱮᱢᱚᱱ ᱟᱞᱮᱭᱟᱜ ᱯᱚᱛᱚᱵ ᱠᱚ ᱵᱟᱹᱪᱩᱜᱼᱟ, ᱜᱤᱫᱽᱨᱟᱹ ᱜᱮᱞᱮ, ᱟᱞᱮ ᱞᱮ ᱯᱟᱲᱦᱟᱣ ᱠᱚᱣᱟ᱾ ᱟᱨ ᱡᱷᱚᱛᱚ ᱠᱷᱚᱱᱟᱜ ᱢᱟᱨᱟᱝ ᱟᱱᱟᱴ ᱨᱮᱞᱮ ᱟᱞᱮ ᱫᱚ ᱱᱚᱰᱮ ᱟᱨᱦᱚᱸ ᱡᱟᱦᱟᱸᱭ ᱴᱤᱪᱟᱨᱥ ᱠᱚ ᱞᱟᱜᱟᱜᱼᱟ, ᱩᱱᱠᱩ ᱴᱤᱪᱟᱨᱥ ᱦᱚᱸ ᱢᱟᱱᱮ ᱟᱞᱮ ᱫᱚ ᱟᱱᱟᱴ ᱜᱮᱭᱟ ᱮᱠᱷᱚᱱᱳ᱾ ᱡᱟᱦᱟᱸ ᱞᱮᱠᱟ ᱵᱤᱱ ᱢᱮᱱ ᱠᱮᱫᱟ ᱡᱮ ᱴᱤᱪᱟᱨᱥ ᱠᱚᱦᱚᱸ ᱠᱚ ᱟᱱᱟᱴ ᱜᱮᱭᱟ, ᱚᱱᱟ ᱥᱟᱶᱛᱮ ᱯᱟᱹᱴᱷᱩᱣᱟᱹ ᱠᱚᱦᱚᱸ ᱫᱚᱢᱮ ᱟᱱᱟᱴ ᱨᱮᱜᱮ ᱢᱮᱱᱟᱜ ᱠᱚᱣᱟ᱾ ᱫᱚᱢᱮ ᱟᱱᱟᱴ ᱨᱮᱜᱮ ᱢᱮᱱᱟᱜ ᱠᱚᱣᱟ᱾ ᱟᱨ ᱱᱚᱣᱟ ᱠᱚ ᱤᱫᱤ ᱠᱟᱛᱮ ᱢᱟᱱᱮ ᱥᱚᱨᱠᱟᱨ ᱛᱚᱨᱚᱯ ᱠᱷᱚᱱ ᱡᱟᱦᱟᱱᱟᱜ ᱜᱚᱲᱚ ᱜᱚᱯᱚᱲᱚ ᱥᱮ ᱡᱟᱦᱟᱱᱟᱜ ᱚᱯᱷᱤᱥᱤᱭᱟᱞ ᱛᱚᱨᱚᱯ ᱠᱷᱚᱱᱟᱜ ᱡᱟᱦᱟᱱᱟᱜ ᱠᱟᱹᱢᱤ ᱠᱚ ᱦᱚᱨᱟ ᱠᱚ ᱪᱮᱫ ᱞᱮᱠᱟ? ᱠᱟᱹᱢᱤ ᱦᱚᱨᱟ ᱵᱚᱞᱛᱮ ᱫᱚ ᱟᱞᱮ ᱡᱟᱦᱟᱸ ᱞᱮ ᱢᱟᱱᱮ ᱥᱚᱨᱠᱟᱨ ᱴᱷᱮᱱ ᱞᱮ ᱟᱞᱮ ᱞᱮ ᱟᱞᱮᱭᱟᱜ ᱞᱮ ᱠᱷᱚᱡᱽ ᱞᱮᱜᱼᱟ ᱞᱮ, ᱚᱱᱟ ᱫᱚ ᱟᱹᱰᱤ ᱠᱚᱢ ᱜᱮᱞᱮ ᱧᱟᱢ ᱟᱠᱟᱫᱼᱟ᱾ ᱟᱞᱮ ᱡᱟᱦᱟᱸ ᱨᱮ ᱟᱴᱴᱤ ᱠᱞᱟᱥᱨᱩᱢ ᱫᱚᱨᱠᱟᱨ ᱛᱟᱞᱮ, ᱢᱟᱛᱨᱚ ᱯᱩᱱᱭᱟ ᱢᱟᱛᱨᱚ ᱠᱞᱟᱥᱨᱩᱢ ᱥᱮᱝᱥᱟᱱ ᱟᱠᱟᱱᱟ, ᱠᱤᱱᱛᱩ ᱚᱱᱟ ᱦᱚᱸ ᱠᱚᱢᱯᱞᱤᱴ ᱫᱚ ᱵᱟᱞᱮ, ᱡᱟᱦᱟᱸ ᱴᱟᱠᱟ ᱞᱮ ᱧᱟᱢ ᱞᱮᱜᱼᱟ, ᱟᱹᱰᱤ ᱠᱚᱢ ᱞᱮ ᱧᱟᱢ ᱞᱮᱜᱼᱟ, ᱚᱱᱟ ᱠᱷᱟᱹᱛᱤᱨ ᱠᱞᱟᱥᱨᱩᱢ ᱠᱚᱦᱚᱸ ᱢᱟᱱᱮ ᱮᱠᱷᱚᱱ ᱫᱷᱟᱹᱵᱤᱡ ᱦᱚᱸ ᱵᱟᱞᱮ ᱠᱚᱢᱯᱞᱤᱴ ᱫᱟᱲᱮ ᱠᱟᱣᱫᱟ᱾ ᱟᱨ ᱦᱳᱥᱴᱮᱞ ᱢᱟ ᱵᱟᱞᱮ ᱧᱟᱢ ᱠᱟᱜ ᱜᱮᱭᱟ ᱥᱩᱨ ᱥᱟᱺᱜᱤᱧ ᱨᱮᱱ, ᱟᱨᱦᱚᱸ ᱮᱴᱟᱜ ᱮᱴᱟᱜ ᱜᱤᱫᱽᱨᱟᱹ ᱡᱮ ᱵᱷᱚᱨᱛᱤ ᱥᱟᱱᱟᱭᱮᱫ ᱠᱚᱣᱟ ᱱᱚᱰᱮ, ᱩᱱᱠᱩ ᱚᱠᱟ ᱨᱮᱞᱮ ᱫᱚᱦᱚ ᱠᱚᱣᱟ, ᱱᱚᱝᱠᱟ ᱡᱟᱭᱜᱟ ᱵᱟᱹᱪᱩᱜ ᱠᱷᱟᱹᱛᱤᱨ ᱚᱱᱟ ᱟᱨᱦᱚᱸ ᱜᱤᱫᱽᱨᱟᱹ ᱟᱨᱦᱚᱸ ᱚᱸᱰᱮ ᱵᱟᱠᱚ ᱯᱟᱲᱦᱟᱣ ᱫᱟᱲᱮᱭᱟᱜ ᱠᱟᱱᱟ ᱱᱚᱰᱮ ᱜᱤᱫᱽᱨᱟᱹ ᱠᱚ᱾ ᱟᱨ ᱟᱞᱮ ᱫᱚ ᱢᱟᱱᱮ ᱥᱩᱫᱷᱩ, ᱢᱟᱱᱮ ᱵᱤᱵᱷᱤᱱᱱᱚ ᱚᱯᱷᱤᱥ ᱨᱮ ᱛᱤᱱᱟᱹᱜ ᱢᱮᱱᱟᱜᱼᱟ ᱡᱷᱚᱛᱚ ᱨᱮ ᱴᱷᱮᱱ ᱞᱮ ᱪᱟᱞᱟᱣ ᱠᱟᱱᱟ, ᱵᱟᱨᱮ ᱵᱟᱨᱮ ᱞᱮ ᱟᱞᱮᱭᱟᱜ ᱢᱟᱱᱮ ᱡᱟᱦᱟᱸ ᱛᱟᱞᱮ ᱟᱹᱭᱫᱟᱹᱨᱤ ᱛᱮᱞᱮ ᱪᱟᱞᱟᱣ ᱠᱟᱱᱟ, ᱠᱤᱱᱛᱩ ᱪᱮᱫ ᱦᱚᱸ ᱵᱟᱞᱮ ᱧᱟᱢ ᱠᱟᱜᱼᱟ᱾ ᱮᱱᱠᱷᱟᱱ ᱛᱤᱱᱟᱹᱜ ᱜᱟᱱ ᱜᱤᱫᱽᱨᱟᱹ ᱠᱚ ᱯᱟᱲᱦᱟᱜ ᱜᱮᱭᱟ ᱠᱚ ᱚᱱᱟ ᱤᱥᱠᱩᱞ ᱨᱮ? ᱱᱤᱛᱚᱜ ᱫᱷᱟᱹᱵᱤᱡ ᱛᱮ ᱱᱚᱣᱟ 2022 ᱨᱮ ᱛᱟᱦᱮᱸ ᱞᱮᱱ ᱛᱟᱞᱮᱭᱟ ᱠᱚ 195 ᱡᱚᱱ, ᱟᱨ ᱚᱱᱟ ᱢᱚᱫᱽᱫᱷᱮ ᱨᱮ 170 ᱡᱚᱱ ᱞᱮᱠᱟᱜᱮ ᱟᱞᱮ ᱫᱚ ᱦᱳᱥᱴᱮᱞᱟᱨᱥ ᱠᱟᱱᱟ ᱠᱚ, ᱠᱤᱱᱛᱩ ᱦᱳᱥᱴᱮᱞ ᱵᱟᱹᱪᱩᱜ ᱠᱟᱛᱮ ᱟᱹᱰᱤ ᱟᱱᱟᱴ ᱨᱮ, ᱠᱷᱩᱵ ᱠᱚᱢ ᱡᱟᱭᱜᱟ, ᱡᱟᱦᱟᱸ ᱚᱸᱰᱮ ᱠᱞᱟᱥᱨᱩᱢ ᱞᱟᱹᱜᱤᱫ ᱡᱟᱦᱟᱸ ᱥᱮᱝᱥᱚᱱ ᱟᱠᱟᱱᱟ, ᱚᱸᱰᱮ ᱜᱤᱫᱽᱨᱟᱹ ᱞᱮ ᱫᱚᱦᱚ ᱟᱠᱟᱫ ᱠᱚᱣᱟ᱾ ᱟᱨ ᱯᱩᱱᱭᱟ ᱠᱞᱟᱥᱨᱩᱢ ᱢᱚᱫᱽᱫᱷᱮ ᱨᱮᱜᱮ ᱟᱞᱮ 110 ᱡᱚᱱ ᱥᱴᱩᱰᱮᱱᱴ ᱞᱮ ᱫᱚᱦᱚ ᱟᱠᱟᱫ ᱠᱚᱣᱟ᱾ ᱢᱟᱱᱮ ᱟᱹᱰᱤ ᱟᱱᱟᱴ ᱢᱚᱫᱽᱫᱷᱮ ᱨᱮ ᱡᱟᱦᱟᱸ ᱚᱱᱟ ᱠᱞᱟᱥᱨᱩᱢ ᱢᱚᱫᱽᱫᱷᱮ, ᱚᱱᱟ ᱦᱳᱥᱴᱮᱞ ᱨᱮ ᱡᱟᱦᱟᱸ ᱫᱚᱦᱚ ᱟᱠᱟᱫ ᱠᱚᱣᱟ, ᱚᱸᱰᱮ ᱫᱚ ᱠᱤᱱᱛᱩ 110 ᱡᱚᱱ ᱫᱚ ᱵᱟᱠᱚ ᱥᱟᱦᱚᱵ ᱜᱮᱭᱟ᱾ ᱠᱤᱱᱛᱩ ᱡᱮᱦᱮᱛᱩ ᱟᱞᱮ ᱡᱟᱭᱜᱟ ᱵᱟᱹᱪᱩᱜ ᱛᱟᱞᱮᱭᱟ, ᱚᱱᱟ ᱠᱚᱢ ᱡᱟᱭᱜᱟ ᱨᱮᱜᱮ ᱟᱞᱮ ᱫᱚ ᱜᱤᱫᱽᱨᱟᱹ ᱞᱮ ᱫᱚᱦᱚ ᱟᱠᱟᱫ ᱠᱚᱣᱟ᱾ ᱟᱨ ᱮᱱᱠᱷᱟᱱ, ᱢᱮᱱᱠᱷᱟᱱ ᱛᱮᱦᱮᱧ ᱡᱟᱦᱟᱸ ᱱᱚᱣᱟ ᱫᱷᱟᱨᱢᱟ ᱮᱢ ᱦᱩᱭ ᱠᱟᱱᱟ, ᱱᱚᱣᱟ ᱨᱮ ᱫᱟᱹᱵᱤ ᱫᱟᱵᱟ ᱠᱚᱫᱚ ᱪᱮᱫ ᱪᱮᱫ ᱠᱚ ᱢᱮᱱᱟᱜᱼᱟ? ᱪᱮᱫ ᱪᱮᱫ ᱟᱸᱥ ᱠᱟᱛᱮ ᱛᱮᱦᱮᱧ ᱱᱚᱣᱟ ᱫᱷᱟᱨᱢᱟ ᱫᱚᱦᱚ ᱦᱩᱭ ᱠᱟᱱᱟ? ᱟᱞᱮᱭᱟᱜ ᱱᱚᱣᱟ ᱫᱷᱚᱨᱢᱟ ᱫᱚᱦᱚ ᱦᱩᱭ ᱠᱟᱱᱟ ᱡᱟᱛᱮ ᱟᱞᱮ ᱱᱚᱣᱟ ᱚᱱᱟᱛᱮ, ᱱᱚᱣᱟ ᱢᱟᱱᱮ ᱟᱭᱳ ᱟᱲᱟᱝ ᱛᱮ ᱜᱤᱫᱽᱨᱟᱹ ᱡᱟᱛᱮ ᱵᱷᱟᱜᱮ ᱞᱮᱠᱟ ᱠᱚ ᱯᱟᱲᱦᱟᱣ ᱫᱟᱲᱮᱭᱟᱜ ᱢᱟ, ᱚᱱᱟ ᱠᱷᱟᱹᱛᱤᱨ ᱡᱮᱱᱮ ᱤᱢᱤᱰᱤᱭᱮᱴᱞᱤ ᱡᱮᱢᱚᱱ 2023 ᱢᱚᱫᱽᱫᱷᱮ ᱨᱮ ᱟᱞᱮ ᱱᱚᱝᱠᱟ ᱥᱟᱺᱜᱤᱧ ᱜᱤᱫᱽᱨᱟᱹ ᱫᱚᱦᱚ ᱞᱟᱹᱜᱤᱫ ᱡᱮᱱᱚ ᱦᱳᱥᱴᱮᱞ ᱞᱮ ᱧᱟᱢ ᱢᱟ᱾ ᱟᱨ ᱦᱩᱭᱩᱜ ᱠᱟᱱᱟ ᱟᱞᱮ ᱡᱟᱦᱟᱸ ᱯᱚᱛᱚᱵ ᱠᱚ ᱞᱟᱹᱠᱛᱤᱭᱟ, ᱚᱱᱟ ᱯᱚᱛᱚᱵ ᱠᱚᱞᱮ ᱧᱟᱢ ᱢᱟ᱾ ᱟᱨ ᱴᱤᱪᱟᱨᱥ ᱫᱚᱨᱠᱟᱨ ᱛᱟᱞᱮ, ᱴᱤᱪᱟᱨᱥ ᱞᱮ ᱡᱮᱢᱚᱱ ᱱᱚᱰᱮ ᱱᱤᱭᱳᱜᱽ ᱦᱩᱭᱩᱜ ᱢᱟ, ᱨᱤᱠᱨᱩᱴᱢᱮᱱᱴ ᱦᱩᱭᱩᱜ ᱢᱟ ᱴᱤᱪᱟᱨᱥ, ᱚᱱᱟ ᱜᱮ ᱛᱟᱞᱮ ᱟᱞᱮᱭᱟᱜ ᱫᱟᱹᱵᱤ ᱫᱟᱵᱟ᱾ ᱟᱨ ᱟᱞᱮ ᱢᱟᱱᱮ, ᱟᱞᱮ ᱟᱨ ᱢᱤᱫᱴᱮᱱ ᱫᱟᱹᱵᱤ ᱫᱚ ᱦᱮᱱᱟᱜ ᱛᱟᱞᱮ ᱡᱮᱱᱚ ᱥᱟᱱᱛᱟᱞᱤ ᱵᱳᱨᱰ ᱡᱮᱱᱚ ᱛᱮᱭᱟᱨᱚᱜ ᱢᱟ᱾ ᱟᱭᱢᱟ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱢᱮᱢ ᱴᱷᱮᱱ ᱠᱷᱚᱱᱟᱜ ᱵᱚᱱ ᱵᱟᱲᱟᱭ ᱠᱮᱫᱟ, ᱱᱩᱠᱤᱱᱟᱜ ᱟᱭᱢᱟ ᱜᱟᱱ ᱫᱟᱹᱵᱤ ᱢᱮᱱᱟᱜᱼᱟ, ᱡᱟᱦᱟᱸ ᱞᱮᱠᱟ ᱫᱚ ᱥᱟᱱᱛᱟᱲᱤ ᱵᱳᱨᱰ ᱜᱚᱴᱷᱚᱱᱚᱜ ᱢᱟ, ᱚᱱᱟ ᱥᱟᱶᱛᱮ ᱡᱟᱦᱟᱸ ᱛᱤᱱᱟᱹᱜ ᱢᱟᱪᱮᱫ ᱠᱚ ᱢᱮᱱᱟᱜ ᱠᱚᱣᱟ ᱱᱩᱠᱩ ᱠᱚ ᱨᱤᱠᱨᱩᱴᱢᱮᱱᱴᱚᱜ ᱢᱟ, ᱟᱨ ᱡᱟᱦᱟᱸ ᱛᱤᱱᱟᱹᱜ ᱵᱤᱞᱰᱤᱝ ᱠᱚ ᱚᱱᱟ ᱥᱟᱶᱛᱮ ᱛᱤᱱᱟᱹᱜ ᱟᱱᱟᱴ ᱠᱚᱨᱮ ᱢᱮᱱᱟᱜ ᱠᱚᱣᱟ ᱚᱱᱟ ᱠᱚ ᱡᱮᱱᱚ ᱢᱮᱴᱟᱜ ᱛᱟᱠᱚ ᱢᱟ᱾ ᱮᱱᱠᱷᱟᱱ ᱱᱤᱛ ᱱᱚᱰᱮ ᱢᱟᱹᱭ ᱵᱤᱴᱤ ᱛᱟᱠᱚ ᱢᱮᱱᱟᱜ ᱠᱚᱣᱟ, ᱮᱱᱠᱷᱟᱱ ᱡᱟᱦᱟᱸ ᱫᱚ ᱚᱞᱪᱤᱠᱤ ᱯᱟᱹᱴᱷᱩᱣᱟᱹ ᱠᱚ, ᱩᱱᱠᱩ ᱥᱟᱞᱟᱜ ᱦᱚᱸᱵᱚᱱ ᱜᱟᱞᱚᱪ ᱟᱵᱚᱱ᱾ ᱮᱱᱠᱷᱟᱱ ᱢᱟᱹᱭ, ᱱᱚᱰᱮ ᱛᱤᱱᱟᱹᱜ ᱥᱮᱛᱟᱜ ᱠᱷᱚᱱᱟᱜ ᱥᱮᱴᱮᱨ ᱦᱩᱭ ᱠᱟᱱᱟ? ᱱᱚᱰᱮ ᱫᱚ ᱥᱮᱛᱟᱜ 6ᱴᱟ ᱠᱷᱚᱱ᱾ 6ᱴᱟ ᱠᱷᱚᱱᱟᱜ ᱜᱮ ᱥᱮᱴᱮᱨ ᱦᱩᱭ ᱠᱟᱱᱟ᱾ ᱮᱱᱠᱷᱟᱱ ᱢᱟᱱᱮ ᱪᱮᱫ ᱠᱷᱟᱹᱛᱤᱨ ᱛᱮᱦᱮᱧ ᱱᱚᱰᱮ ᱯᱮ ᱥᱮᱴᱮᱨ ᱟᱠᱟᱱᱟ? ᱱᱚᱣᱟ ᱫᱚ ᱟᱵᱚᱣᱟᱜ ᱟᱭᱳ ᱟᱲᱟᱝ ᱞᱟᱹᱜᱤᱫ ᱛᱮ ᱱᱚᱣᱟ ᱱᱚᱰᱮ ᱥᱮᱴᱮᱨ ᱦᱩᱭ ᱠᱟᱱᱟ᱾ ᱟᱵᱚ ᱟᱭᱳ ᱟᱲᱟᱝ ᱛᱮ ᱯᱟᱲᱦᱟᱜ ᱞᱟᱹᱜᱤᱫ ᱛᱮ ᱱᱚᱰᱮ ᱱᱚᱣᱟ ᱚᱵᱚᱨᱳᱫᱷ ᱦᱩᱭ ᱠᱟᱱᱟ᱾ ᱡᱟᱛᱮ ᱱᱚᱣᱟ ᱠᱚ ᱵᱟᱲᱟᱭ ᱢᱟ ᱡᱮ ᱥᱟᱱᱛᱟᱲ ᱠᱩᱲᱤ ᱜᱤᱫᱽᱨᱟᱹ ᱠᱚᱲᱟ ᱜᱤᱫᱽᱨᱟᱹ ᱡᱮ ᱟᱭᱳ ᱟᱲᱟᱝ ᱛᱮ ᱯᱟᱲᱦᱟᱜ ᱞᱟᱹᱜᱤᱫ ᱛᱮ ᱱᱤᱭᱟᱹ ᱠᱤᱪᱷᱩ ᱠᱚ ᱠᱚᱨᱟᱣ ᱮᱫᱟ᱾ ᱚᱱᱟ ᱥᱚᱨᱠᱟᱨ ᱞᱟᱹᱜᱤᱫ ᱛᱮ ᱥᱮᱱ ᱞᱟᱹᱜᱤᱫ ᱛᱮ ᱱᱚᱣᱟ ᱠᱚ ᱠᱚᱨᱟᱣ ᱦᱩᱭᱩᱜ ᱠᱟᱱᱟ᱾ ᱮᱱᱠᱷᱟᱱ ᱚᱱᱟ ᱥᱟᱶᱛᱮ ᱟᱨᱚ ᱵᱚᱱ ᱜᱟᱞᱚᱪᱟ᱾ ᱢᱟᱹᱭ, ᱛᱮᱦᱮᱧ ᱡᱟᱦᱟᱸ ᱱᱚᱰᱮ ᱯᱮ ᱫᱩᱲᱩᱵ ᱟᱠᱟᱱᱟ, ᱪᱮᱫ ᱠᱷᱟᱹᱛᱤᱨ ᱱᱩᱱᱟᱹᱜ ᱫᱷᱟᱨᱱᱟ ᱯᱮ ᱮᱢ ᱟᱠᱟᱫᱟ? ᱪᱮᱫ ᱤᱫᱤ ᱠᱟᱛᱮ? ᱚᱱᱟ ᱫᱚ ᱦᱩᱭᱩᱜ ᱠᱟᱱᱟ ᱡᱮ ᱟᱞᱮ ᱥᱠᱩᱞ ᱨᱮ ᱠᱳᱱᱳ ᱯᱟᱲᱦᱟᱣ ᱨᱮᱱᱟᱜ ᱠᱳᱱᱳ ᱴᱷᱤᱠ ᱵᱟᱝ ᱦᱩᱭᱩᱜ ᱠᱟᱱᱟ, ᱢᱟᱪᱮᱫ ᱢᱮᱱᱟᱜ ᱠᱷᱟᱱ ᱵᱳᱭ ᱵᱟᱹᱱᱩᱜ ᱟᱠᱟᱫᱟ, ᱟᱨᱦᱚᱸ ᱢᱟᱱᱮ ᱯᱟᱲᱦᱟᱣ ᱨᱮᱱᱟᱜ ᱠᱳᱱᱳ ᱨᱩᱢ ᱵᱟᱹᱱᱩᱜ ᱟᱠᱟᱫ ᱛᱟᱞᱮᱭᱟ, ᱢᱟᱱᱮ ᱫᱟᱨᱮ ᱵᱩᱴᱟᱹ ᱨᱮ, ᱚᱠᱟᱨᱮ ᱢᱟᱴᱷ ᱨᱮ, ᱢᱟᱱᱮ ᱦᱟᱸᱰᱮ ᱱᱟᱰᱮ ᱯᱟᱲᱦᱟᱜ ᱦᱩᱭᱩᱜ ᱠᱟᱱᱟ, ᱠᱳᱱᱳ ᱦᱳᱥᱴᱮᱞ ᱵᱟᱹᱱᱩᱜᱼᱟ, ᱠᱩᱲᱤ ᱜᱤᱫᱽᱨᱟᱹ ᱠᱚᱲᱟ ᱜᱤᱫᱽᱨᱟᱹ ᱦᱟᱸᱰᱮ ᱱᱟᱰᱮ, ᱢᱟᱱᱮ ᱥᱟᱺᱜᱤᱧ ᱠᱷᱚᱱᱟᱜ ᱜᱤᱫᱽᱨᱟᱹ ᱢᱟᱱᱮ ᱦᱮᱡ ᱚᱞᱚᱜ ᱵᱟᱠᱚ ᱫᱟᱲᱮᱭᱟᱜ ᱠᱟᱱᱟ ᱱᱚᱰᱮ ᱥᱮ, ᱚᱱᱟ ᱠᱷᱟᱹᱛᱤᱨ ᱱᱚᱰᱮ ᱥᱮᱱ ᱫᱚ ᱜᱷᱮᱨᱟᱣ ᱦᱩᱭ ᱠᱟᱱᱟ᱾ ᱛᱟᱦᱚᱞᱮ ᱛᱮᱦᱮᱧ ᱪᱮᱫ ᱪᱮᱫ ᱫᱟᱹᱵᱤ ᱠᱚ ᱤᱫᱤ ᱠᱟᱛᱮ ᱯᱮ ᱫᱩᱲᱩᱵ ᱟᱠᱟᱱᱟ ᱥᱮ ᱪᱮᱫ ᱪᱮᱫ ᱫᱟᱹᱵᱤ ᱠᱚ ᱤᱫᱤ ᱠᱟᱛᱮ ᱱᱚᱰᱮ ᱫᱷᱟᱨᱱᱟ ᱯᱮ ᱮᱢ ᱟᱠᱟᱫᱟ? ᱟᱞᱮ ᱡᱮᱱᱮ ᱨᱩᱢ ᱞᱮ ᱧᱟᱢ ᱢᱟ, ᱟᱞᱮ ᱢᱚᱛᱚᱱ ᱯᱟᱲᱦᱟᱣ ᱨᱮᱱᱟᱜ ᱟᱭᱳ ᱟᱲᱟᱝ ᱛᱮ ᱯᱟᱲᱦᱟᱣ ᱞᱮ ᱧᱟᱢ ᱢᱟ, ᱢᱟᱱᱮ ᱴᱤᱪᱟᱨ ᱞᱮ ᱧᱟᱢ ᱠᱚᱣᱟ, ᱯᱚᱛᱚᱵ ᱞᱮ ᱧᱟᱢ ᱢᱟ, ᱦᱳᱥᱴᱮᱞ ᱨᱮᱱᱟᱜ ᱡᱚᱛᱚ ᱞᱮ ᱧᱟᱢ ᱢᱟᱞᱮ, ᱚᱱᱟ ᱠᱷᱟᱹᱛᱤᱨ ᱛᱮ᱾ ᱮᱱᱠᱷᱟᱱ ᱱᱚᱣᱟ ᱠᱚ ᱟᱸᱥ ᱠᱟᱛᱮ ᱜᱮ ᱛᱮᱦᱮᱧ ᱫᱩᱲᱩᱵ ᱦᱩᱭ ᱟᱠᱟᱱᱟ᱾ ᱦᱮᱸ᱾ ᱚᱱᱟ ᱥᱟᱶᱛᱮ ᱱᱚᱰᱮ ᱟᱨᱦᱚᱸ ᱢᱮᱱᱟᱜ ᱠᱚᱣᱟ, ᱢᱟᱹᱭ ᱛᱟᱠᱚ ᱥᱟᱞᱟᱜ ᱦᱚᱸᱵᱚᱱ ᱜᱟᱞᱚᱪᱟ ᱵᱚᱱ᱾ ᱟᱹᱞᱤᱧ ᱫᱚ 11 ᱪᱟᱱᱟᱪ ᱨᱮᱞᱤᱧ ᱯᱟᱲᱦᱟᱜᱼᱟ᱾ ᱮᱱᱠᱷᱟᱱ ᱱᱚᱣᱟ ᱡᱟᱦᱟᱸ ᱞᱮᱠᱟ ᱫᱷᱟᱨᱱᱟ ᱯᱮ ᱮᱢ ᱟᱠᱟᱫᱟ, ᱱᱚᱰᱮ ᱡᱟᱦᱟᱸ ᱞᱮᱠᱟ ᱯᱮ ᱫᱩᱲᱩᱵ ᱟᱠᱟᱱᱟ, ᱟᱭᱢᱟ ᱜᱟᱱ ᱵᱮᱱᱟᱨ ᱠᱚ ᱢᱮᱱᱟᱜᱼᱟ, ᱪᱮᱫ ᱤᱫᱤ ᱠᱟᱛᱮ? ᱠᱞᱟᱥ ᱠᱞᱟᱥ ᱠᱚ ᱵᱷᱟᱜᱮ ᱞᱮᱠᱟ ᱵᱟᱝ, ᱠᱞᱟᱥ ᱫᱚ ᱦᱩᱭᱩᱜ ᱠᱟᱱᱟ, ᱢᱮᱱᱠᱷᱟᱱ ᱢᱟᱪᱮᱫ ᱦᱚᱸ ᱵᱷᱟᱜᱮ ᱠᱚ ᱯᱟᱲᱦᱟᱣᱮᱫ ᱞᱮᱭᱟ, ᱨᱩᱢ ᱵᱟᱹᱪᱩᱜ ᱟᱹᱱᱤᱡ, ᱢᱟᱱᱮ ᱢᱟᱴᱷ ᱨᱮ ᱫᱩᱲᱩᱵ ᱠᱟᱛᱮ ᱯᱟᱲᱦᱟᱣ ᱦᱩᱭᱩᱜ ᱠᱟᱱᱟ, ᱚᱠᱟᱨᱮ ᱫᱟᱨᱮ ᱞᱟᱛᱟᱨ ᱨᱮ ᱯᱟᱲᱦᱟᱣ ᱦᱩᱭᱩᱜ ᱠᱟᱱ ᱛᱟᱞᱮᱭᱟ᱾ ᱢᱟᱱᱮ ᱟᱞᱮ ᱫᱚ ᱠᱷᱚᱡᱽ ᱠᱟᱱᱟᱞᱮ ᱡᱮ ᱥᱠᱩᱞ ᱢᱤᱫᱴᱟᱝ ᱟᱞᱮ ᱢᱟᱱᱮ ᱱᱤᱡᱮᱥᱥᱚ ᱥᱠᱩᱞ, ᱢᱤᱫᱴᱟᱝ ᱨᱩᱢ ᱟᱨ ᱠᱩᱲᱤ ᱜᱤᱫᱽᱨᱟᱹ ᱦᱳᱥᱴᱮᱞ, ᱠᱚᱲᱟ ᱜᱤᱫᱽᱨᱟᱹ ᱵᱟᱠᱷᱨᱟ ᱦᱚᱸ ᱦᱳᱥᱴᱮᱞ ᱡᱮᱱᱚ ᱞᱮ ᱧᱟᱢ ᱢᱟ, ᱱᱚᱣᱟ ᱜᱮ ᱠᱷᱚᱡᱽ ᱛᱟᱞᱮ ᱫᱚ᱾ ᱢᱟᱱᱮ ᱥᱠᱩᱞ ᱛᱟᱞᱮ ᱫᱚᱨᱠᱟᱨ᱾ ᱚᱱᱟ ᱥᱟᱶᱛᱮ ᱟᱭᱢᱟ ᱦᱚᱲ ᱠᱚ ᱢᱮᱱ ᱜᱮᱭᱟ ᱡᱮ ᱚᱞᱪᱤᱠᱤ ᱯᱟᱲᱦᱟᱣ ᱠᱟᱛᱮ ᱡᱟᱦᱟᱱᱟᱜ ᱵᱟᱝ ᱦᱩᱭᱩᱜᱼᱟ, ᱮᱱᱠᱷᱟᱱ ᱱᱚᱣᱟ ᱤᱫᱤ ᱠᱟᱛᱮ ᱪᱮᱫ ᱵᱤᱱ ᱢᱮᱱᱟ? ᱦᱮᱸ, ᱯᱟᱲᱦᱟᱣ ᱠᱟᱛᱮ ᱫᱚ ᱡᱷᱚᱛᱚᱱᱟᱜ ᱜᱮ ᱦᱩᱭᱩᱜᱼᱟ, ᱯᱟᱲᱦᱟᱣ ᱞᱮᱱᱠᱷᱟᱱ ᱫᱚ ᱟᱹᱰᱤ ᱠᱤᱪᱷᱩ ᱜᱮ ᱧᱟᱢᱚᱜᱼᱟ᱾ ᱡᱮᱢᱚᱱ ᱵᱮᱝᱜᱚᱞᱤ ᱢᱤᱰᱤᱭᱟᱢ ᱛᱮ ᱯᱟᱲᱦᱟᱣ ᱠᱟᱛᱮ ᱩᱱᱠᱩ ᱪᱤᱠᱟᱹᱭ ᱫᱟᱠᱚ? ᱪᱟᱹᱠᱨᱤ ᱠᱚ ᱧᱟᱢ ᱮᱫᱟ, ᱟᱞᱮ ᱦᱚᱸᱞᱮ ᱪᱟᱹᱠᱨᱤᱭᱟ, ᱦᱮᱸ ᱥᱮ? ᱡᱟᱦᱟᱸ ᱞᱮᱠᱟ ᱵᱚᱱ ᱢᱮᱱ ᱠᱮᱫᱟ, ᱱᱚᱰᱮ ᱡᱟᱦᱟᱸ ᱞᱮᱠᱟ ᱵᱚᱱ ᱧᱮᱞ ᱠᱮᱫᱟ, ᱢᱟᱹᱭ ᱵᱤᱴᱤ ᱛᱟᱠᱚ ᱠᱚ ᱢᱮᱱ ᱠᱮᱫᱟ ᱡᱮ ᱚᱞᱪᱤᱠᱤ ᱯᱟᱲᱦᱟᱣ ᱛᱮ ᱱᱚᱣᱟ ᱥᱟᱠᱥᱮᱥ ᱧᱟᱢᱚᱜᱼᱟ, ᱟᱨ ᱱᱚᱣᱟ ᱫᱚ ᱥᱟᱹᱨᱤ ᱠᱟᱛᱷᱟ ᱠᱟᱱᱟ, ᱚᱞᱪᱤᱠᱤ ᱯᱟᱲᱦᱟᱣ ᱛᱮ ᱱᱚᱣᱟ ᱥᱟᱠᱥᱮᱥ ᱫᱚ ᱧᱟᱢᱚᱜ ᱜᱮᱭᱟ᱾ ᱪᱮᱫᱟᱜ ᱥᱮ ᱱᱤᱛ ᱦᱚᱸ ᱚᱞᱪᱤᱠᱤ ᱛᱮ ᱟᱵᱚ ᱯᱨᱚᱯᱷᱮᱥᱟᱨ ᱦᱚᱸ ᱢᱮᱱᱟᱭ ᱛᱟᱵᱚᱱᱟ, ᱟᱢᱯᱟ ᱠᱩᱢᱟᱨ ᱜᱚᱢᱠᱮ ᱛᱟᱹᱠᱤᱱ, ᱩᱱᱠᱤᱱ ᱥᱟᱞᱟᱜ ᱦᱚᱸᱵᱚᱱ ᱜᱟᱞᱚᱪ ᱟᱵᱚᱱ᱾